ᱧᱮᱞᱮᱫ ᱠᱚᱣᱟ ᱯᱮ ᱥᱤᱫᱷᱟ ᱥᱚᱲᱚᱠ ᱱᱩᱠᱩ ᱦᱟᱹᱠᱩ ᱛᱟᱞᱮ, ᱟᱨ ᱢᱚᱥᱟᱨᱤ ᱨᱮᱞᱮ ᱤᱭᱟᱹ ᱟᱠᱟᱫ ᱠᱚᱣᱟ, ᱟᱨᱮᱡ ᱟᱠᱟᱫ ᱠᱚᱣᱟᱞᱮ, ᱟᱨ ᱱᱩᱠᱩ ᱯᱩᱸᱰ ᱜᱮᱠᱚ ᱪᱟᱯᱮ ᱟᱠᱟᱱᱟ ᱟᱨ ᱫᱚᱱ ᱵᱟᱲᱟᱭᱮᱫᱼᱟ ᱠᱚ ᱩᱱᱠᱩ᱾ ᱟᱨ ᱡᱟᱦᱟᱸ ᱰᱷᱚᱰᱟ ᱨᱮ ᱱᱟᱦᱟᱜ ᱢᱮᱱᱟᱜ ᱠᱚᱣᱟ, ᱩᱱᱠᱩ ᱦᱚᱸᱧ ᱫᱮᱠᱷᱟᱣ ᱟᱵᱚᱱ ᱠᱟᱱᱟ᱾ ᱦᱟᱹᱠᱩ ᱦᱮᱱᱟᱜ ᱠᱚᱜᱮᱭᱟ, ᱥᱟᱵ ᱠᱚᱣᱟᱞᱮ ᱢᱤᱱᱤᱢᱟᱢ ᱯᱟᱠᱟᱯᱟᱠᱤ ᱫᱷᱤᱱᱟᱹᱝ ᱦᱟᱸᱜ ᱤᱧ ᱡᱟᱣᱨᱟᱜ ᱟᱠᱚ ᱛᱤᱱ ᱡᱚᱦᱚᱜ, ᱩᱱ ᱡᱚᱦᱚᱜ ᱤᱧ ᱫᱮᱠᱷᱟᱣ ᱟᱯᱮᱭᱟ᱾ ᱟᱨ ᱱᱤᱛᱚᱜ ᱫᱚᱯᱮ ᱧᱮᱞ ᱫᱟᱲᱮᱭᱟᱜ ᱠᱟᱱᱟ ᱩᱱᱠᱩ ᱪᱮᱫ ᱞᱮᱠᱟ ᱠᱚ ᱦᱤᱞᱟᱹᱣᱮᱫᱼᱟ ᱠᱚ ᱦᱟᱹᱠᱩ᱾ ᱟᱨ ᱧᱮᱞ ᱠᱚᱣᱟ ᱯᱮ ᱥᱤᱫᱷᱟ ᱥᱚᱲᱚᱠ ᱩᱱᱠᱩ ᱢᱟᱨᱟᱝ ᱢᱟᱨᱟᱝ ᱯᱚᱴᱷᱟ ᱠᱚ ᱢᱮᱱᱟᱜ ᱠᱚᱣᱟ ᱟᱨ ᱦᱩᱰᱤᱧ ᱠᱚᱦᱚᱸ ᱢᱮᱱᱟᱜ ᱠᱚᱣᱟ᱾ ᱵᱟᱯᱚ, ᱟᱹᱰᱤ ᱢᱟᱨᱟᱝ ᱤᱫᱤᱭᱟ, ᱤᱫᱤᱭᱟ᱾ ᱦᱟᱱᱮ ᱵᱟᱸᱰᱤ ᱟᱹᱰᱤ ᱢᱟᱨᱟᱝ ᱢᱟᱨᱟᱝ ᱠᱚ ᱢᱮᱱᱟᱜ ᱠᱚᱣᱟ᱾ ᱟᱯᱮ ᱧᱮᱞᱮᱫ ᱠᱚᱣᱟ ᱯᱮ ᱩᱱᱠᱤᱱ, ᱟᱨ ᱩᱱᱠᱤᱱ ᱵᱟᱨᱭᱟ ᱦᱮᱱᱟᱜ ᱠᱤᱱᱟ ᱵᱟᱹᱞᱴᱤᱱ ᱨᱮ᱾ ᱛᱤᱱᱟᱹᱜ ᱠᱤᱱ ᱦᱟᱞᱟᱝ ᱡᱟᱣᱨᱟ ᱠᱮᱫ ᱠᱚᱣᱟ, ᱟᱹᱣᱨᱤᱧ ᱧᱮᱞ ᱦᱚᱪᱚ ᱯᱮᱭᱟ᱾ ᱟᱨ ᱱᱩᱭ ᱟᱨᱮᱡᱮᱜᱼᱟᱭ ᱛᱟᱞᱮ, ᱟᱹᱰᱤ ᱞᱟᱸᱜᱟ ᱪᱟᱵᱟᱭᱮᱱᱟ᱾ ᱟᱨ ᱦᱟᱹᱠᱩ ᱥᱚᱠᱛᱚ ᱦᱮᱱᱟᱜ ᱠᱚᱣᱟ, ᱚᱱᱟ ᱞᱟᱸᱜᱟ ᱦᱚᱸ ᱵᱟᱭ ᱵᱩᱡᱷᱟᱹᱣᱮᱫᱼᱟ᱾ ᱞᱟᱸᱜᱟ ᱟᱠᱟᱱᱟᱭ ᱞᱟᱸᱜᱟ ᱫᱚ, ᱤᱠᱷᱟᱹᱱ ᱞᱟᱸᱜᱟ ᱫᱚ ᱵᱟᱭ ᱵᱩᱡᱷᱟᱹᱣᱮᱫᱼᱟ, ᱨᱟᱹᱥᱠᱟᱹ ᱛᱮ ᱞᱟᱸᱜᱟ ᱵᱟᱭ ᱵᱩᱡᱷᱟᱹᱣᱮᱫᱼᱟ᱾ ᱟᱨ ᱚᱱᱮ, ᱟᱨ ᱚᱸᱰᱮ ᱡᱟᱣᱨᱟ ᱤᱫᱤᱭᱮᱫ ᱠᱚᱣᱟᱞᱮ ᱟᱨᱮᱡ ᱠᱟᱛᱮᱫ᱾ ᱟᱹᱰᱤ ᱜᱟᱱ ᱦᱮᱱᱟᱜ ᱠᱚᱣᱟ ᱦᱟᱹᱠᱩ ᱠᱚ᱾ ᱦᱟᱹᱱᱤ ᱛᱟᱞᱮ ᱫᱷᱤᱨᱤ ᱠᱚ ᱩᱴᱠᱟᱹᱣᱮᱫᱼᱟ, ᱚᱱᱟ ᱫᱷᱤᱨᱤ ᱞᱟᱛᱟᱨ ᱠᱚᱨᱮ ᱢᱮᱱᱟᱜ ᱠᱚᱣᱟ᱾ ᱟᱨ ᱱᱚᱰᱮ ᱠᱟᱹᱴᱤᱡ ᱫᱟᱜ ᱠᱚ ᱯᱟᱠᱷᱟᱨ ᱦᱚᱪᱚᱭ, ᱠᱮᱢᱮᱨᱟ ᱠᱚᱧ ᱧᱩᱨᱟ ᱱᱚᱰᱮ ᱢᱳᱵᱟᱭᱤᱞ ᱠᱚ, ᱟᱨ ᱵᱟᱝᱠᱷᱟᱱ ᱫᱚ ᱡᱚᱛᱚ ᱥᱚᱨᱵᱚᱱᱟᱥ ᱩᱛᱟᱹᱨᱚᱜᱼᱟ᱾ ᱟᱯᱮ ᱦᱚᱸ ᱵᱟᱹᱧ ᱫᱮᱠᱷᱟᱣ ᱫᱟᱲᱮᱭᱟᱯᱮ, ᱡᱟᱦᱟᱸ ᱵᱷᱤᱰᱤᱭᱳ ᱵᱮᱱᱟᱣ ᱦᱩᱭᱩᱜ ᱠᱟᱱᱟ ᱚᱱᱟ ᱦᱚᱸ ᱵᱟᱹᱧ ᱫᱮᱠᱷᱟᱣ ᱫᱟᱲᱮᱭᱟᱯᱮ ᱵᱟᱠᱷᱟᱱ᱾ ᱟᱨ ᱱᱩᱠᱩ ᱧᱮᱞᱮᱫ ᱠᱚᱣᱟ ᱯᱮ ᱪᱮᱫ ᱞᱮᱠᱟ, ᱟᱨ ᱱᱩᱠᱩ ᱜᱚᱝᱜᱷᱟ ᱦᱮᱱᱟᱜ ᱠᱚᱣᱟ, ᱱᱩᱠᱩ ᱜᱚᱝᱜᱷᱟ ᱦᱚᱸᱞᱮ ᱤᱫᱤ ᱠᱚᱣᱟ᱾ ᱜᱚᱝᱜᱷᱟ ᱟᱢᱲᱟ ᱠᱚ ᱥᱟᱞᱟᱜ ᱩᱛᱩ ᱟᱹᱰᱤ ᱵᱷᱟᱹᱜᱤ ᱵᱩᱡᱷᱟᱹᱜᱼᱟ᱾ ᱟᱨ ᱢᱮᱛᱟ ᱞᱮ ᱠᱟᱱᱟ ᱠᱚ ᱚᱲᱟᱜ ᱨᱮ, ᱜᱚᱝᱜᱷᱟ ᱠᱚᱯᱮ ᱧᱟᱢ ᱠᱚ ᱠᱷᱟᱱ ᱟᱹᱜᱩ ᱠᱚᱯᱮ, ᱠᱟᱴᱠᱚᱢ ᱠᱚ᱾ ᱟᱨ ᱩᱱᱠᱩ ᱠᱚᱦᱚᱸ ᱱᱟᱦᱟᱜ ᱞᱮ ᱥᱟᱵᱮᱫ ᱠᱚᱣᱟ ᱡᱚᱛᱚ ᱜᱮ᱾ ᱫᱷᱤᱱᱟᱹᱝ ᱱᱟᱦᱟᱜ ᱡᱟᱣᱨᱟ ᱠᱟᱛᱮ ᱱᱟᱦᱟᱜ ᱞᱮ ᱧᱮᱞ ᱦᱚᱪᱚ ᱯᱮᱭᱟ᱾ ᱟᱞᱚᱯᱮ ᱩᱴᱷᱟᱹᱜᱼᱟ ᱛᱟᱵᱚᱱ ᱚᱠᱟ ᱥᱮᱫ ᱦᱚᱸ, ᱞᱟᱭᱤᱱ ᱨᱮᱜᱮ ᱛᱟᱦᱮᱸ ᱠᱚᱜ ᱯᱮ ᱱᱚᱝᱠᱟ ᱜᱮ᱾ ᱟᱨ ᱤᱧ ᱧᱮᱞ ᱦᱚᱪᱚ ᱯᱮᱭᱟ ᱱᱟᱦᱟᱜ᱾ ᱩᱱᱠᱩ ᱫᱚᱱᱮᱫᱼᱟ ᱠᱚ ᱦᱟᱹᱠᱩ ᱠᱚ᱾ ᱟᱨ ᱢᱤᱫ ᱚᱸᱰᱮ ᱠᱟᱹᱴᱤᱡ ᱵᱨᱮᱠ ᱤᱧ ᱤᱫᱤ ᱧᱚᱜᱮᱜᱼᱟ ᱛᱟᱵᱚᱱ, ᱟᱨ ᱦᱟᱹᱠᱩ ᱞᱮ ᱥᱟᱵ ᱧᱚᱜ ᱠᱚ ᱨᱮᱜᱮ, ᱚᱱᱟ ᱛᱟᱭᱚᱢ ᱦᱟᱸᱜ ᱤᱧ ᱫᱚ ᱟᱨᱦᱚᱸᱧ ᱫᱮᱠᱷᱟᱣ ᱟᱵᱚᱱᱟ ᱥᱟᱵ ᱦᱩᱭ ᱠᱟᱛᱮ᱾ ᱡᱚᱛᱚ ᱦᱟᱹᱠᱩ ᱜᱚᱡ ᱠᱚᱜᱮ, ᱤᱧ ᱦᱚᱸ ᱦᱟᱹᱠᱩ ᱜᱚᱡ ᱜᱮ ᱱᱟᱦᱟᱜ᱾ ᱱᱚᱰᱮ ᱦᱟᱹᱠᱩ ᱜᱚᱡ ᱦᱚᱸᱧ ᱜᱚᱡᱮᱫ ᱠᱚᱣᱟ, ᱵᱷᱤᱰᱤᱭᱳ ᱦᱚᱸ ᱵᱮᱱᱟᱣ ᱦᱩᱭᱩᱜ ᱤᱧ, ᱟᱨ ᱮᱜᱮᱨ ᱦᱚᱸᱠᱚ ᱮᱜᱮᱨᱤᱧ ᱠᱟᱱ ᱜᱮᱭᱟ, ᱢᱮᱱᱮᱫᱼᱟ ᱠᱚ, "ᱟᱢ ᱫᱚ ᱠᱷᱟᱹᱞᱤ ᱵᱷᱤᱰᱤᱭᱳ ᱜᱮᱢ ᱵᱮᱱᱟᱣᱟ, ᱦᱟᱹᱠᱩ ᱵᱟᱢ ᱥᱟᱵ ᱠᱚᱣᱟ, ᱫᱷᱤᱱᱟᱹᱝ ᱠᱚ ᱮᱢ ᱠᱟᱢᱟᱞᱮ", ᱢᱤᱛᱟᱹᱧ ᱠᱟᱱᱟ ᱠᱚ᱾ ᱟᱨ ᱚᱠᱟᱧ ᱥᱟᱦᱟᱣᱟ? ᱟᱯᱮ ᱦᱚᱸ ᱵᱟᱹᱧ ᱧᱮᱞ ᱦᱚᱪᱚ ᱯᱮ ᱛᱮᱦᱚᱸ ᱵᱟᱭ ᱜᱟᱱᱚᱜ ᱠᱟᱱᱟ, ᱟᱯᱮ ᱧᱮᱞ ᱦᱚᱪᱚᱭᱮᱫ ᱯᱮ ᱛᱮᱠᱚ ᱱᱚᱰᱮ ᱦᱟᱹᱠᱩ ᱠᱚ ᱠᱚᱢᱤᱧ ᱠᱟᱱᱟ᱾ ᱟᱨ ᱱᱤᱦᱟᱹᱛᱤ ᱟᱯᱮ ᱠᱚᱢᱮᱱᱴ ᱠᱟᱛᱮ ᱯᱮ ᱞᱟᱹᱭᱟ, ᱦᱟᱹᱠᱩ ᱠᱚᱢᱤᱧᱟ ᱪᱮ ᱠᱚ ᱰᱷᱮᱨᱤᱧᱟ ᱠᱚ᱾ ᱟᱨ ᱟᱯᱮ ᱛᱟᱵᱚᱱ ᱩᱱᱠᱩ ᱢᱮᱛᱟ ᱠᱚᱯᱮ, ᱟᱨ ᱪᱮᱫ ᱞᱮᱠᱟ ᱟᱯᱮ ᱠᱚ ᱞᱟᱹᱜᱤᱫ ᱜᱮ ᱱᱟᱦᱟᱜ ᱱᱚᱣᱟᱧ ᱠᱩᱨᱩᱢᱩᱴᱩ ᱟᱠᱟᱫᱼᱟ᱾ ᱟᱫᱚ ᱤᱧ ᱫᱩᱧ ᱢᱮᱱᱟ ᱥᱚᱢᱟᱱ ᱛᱮᱜᱮ ᱠᱚ ᱦᱟᱹᱴᱤᱧᱟᱹᱧ ᱢᱟ ᱤᱧ ᱦᱚᱸ᱾ ᱛᱚᱵᱮ ᱱᱤᱱᱟᱹᱜ ᱜᱮᱧ ᱫᱚᱦᱚ ᱦᱟᱛᱟᱲᱮᱫᱼᱟ, ᱱᱤᱱᱟᱹᱜ ᱨᱮᱜᱮ ᱟᱹᱰᱤ ᱜᱚᱡ ᱦᱩᱭ ᱠᱟᱛᱮ ᱱᱟᱦᱟᱜ ᱤᱧ ᱧᱮᱞ ᱦᱚᱪᱚ ᱵᱚᱱᱟ᱾